झारखंड में बड़ा रेल हादसा हुआ है। जामताड़ा करमाटांड़ रेलखंड ᱵᱚᱭᱦᱟ ᱠᱚ, ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ ᱡᱮ ᱡᱟᱢᱛᱟᱲᱟ ᱡᱮᱞᱟ ᱨᱮ, ᱡᱷᱟᱲᱠᱷᱚᱸᱰ ᱯᱚᱱᱚᱛ ᱨᱮᱱᱟᱜ ᱡᱟᱢᱛᱟᱲᱟ ᱡᱮᱞᱟ ᱨᱮ ᱟᱹᱰᱤ ᱢᱟᱨᱟᱝ ᱜᱷᱚᱴᱱᱟ ᱦᱩᱭ ᱠᱟᱱᱟ, ᱟᱹᱰᱤ ᱵᱟᱹᱲᱤᱡ ᱜᱷᱚᱴᱱᱟ ᱦᱩᱭ ᱠᱟᱱᱟ᱾ ᱟᱨ ᱚᱱᱟ ᱜᱷᱚᱴᱱᱟ ᱫᱚ ᱱᱚᱝᱠᱟᱱᱟᱜ ᱠᱟᱱᱟ ᱡᱮ ᱡᱟᱦᱟᱸ ᱫᱚ ᱦᱟᱸᱜ ᱡᱟᱦᱟᱸ ᱴᱨᱮᱱ ᱞᱟᱭᱤᱱ ᱡᱟᱦᱟᱸ ᱢᱮᱱᱟᱜᱼᱟ, ᱡᱟᱦᱟᱸ ᱫᱚ ᱦᱟᱣᱲᱟ ᱠᱷᱚᱱᱟᱜ ᱫᱤᱞᱞᱤ, ᱛᱚ ᱡᱟᱢᱛᱟᱲᱟ ᱥᱮᱫ ᱞᱮᱠᱟᱛᱮ ᱡᱟᱦᱟᱸ ᱯᱟᱨᱚᱢᱚᱜ ᱠᱟᱱᱟ, ᱚᱱᱟ ᱨᱮᱜᱮ ᱦᱟᱸᱜ ᱡᱟᱢᱛᱟᱲᱟ ᱥᱴᱮᱥᱚᱱ ᱠᱷᱚᱱ ᱛᱷᱚᱲᱟ ᱞᱟᱦᱟ ᱧᱚᱜ ᱨᱮ ᱡᱟᱦᱟᱸ ᱫᱚ ᱠᱟᱞᱟᱡᱷᱟᱨᱤᱭᱟ ᱨᱮᱞ ᱯᱷᱟᱴᱟᱠ ᱠᱚ ᱢᱮᱛᱟᱜ ᱠᱟᱱᱟ, ᱚᱸᱰᱮ ᱜᱮ ᱢᱤᱫᱴᱮᱱ ᱴᱨᱮᱱ ᱦᱟᱸᱜ ᱚᱸᱰᱮ ᱛᱤᱸᱜᱩᱱ ᱠᱟᱱᱟ᱾ ᱟᱨ ᱚᱱᱟ ᱴᱨᱮᱱ ᱫᱚ ᱱᱚᱣᱟ ᱠᱷᱟᱹᱛᱤᱨ ᱛᱮ ᱛᱤᱸᱜᱩᱱ ᱠᱟᱱᱟ, ᱪᱮᱫᱟᱜ ᱥᱮ ᱩᱱᱤ ᱰᱨᱟᱭᱵᱷᱟᱨ ᱡᱟᱦᱟᱸᱭ ᱪᱟᱞᱟᱣ ᱟᱹᱜᱩᱭᱮᱫ ᱛᱟᱦᱮᱱᱟ, ᱴᱨᱮᱱ ᱰᱨᱟᱭᱵᱷᱟᱨ, ᱩᱱᱤ ᱦᱟᱸᱜ ᱱᱚᱝᱠᱟᱭ ᱵᱩᱡᱷᱟᱹᱣ ᱠᱮᱜᱼᱟ ᱡᱮ ᱚᱱᱟ ᱴᱨᱮᱱ ᱨᱮ ᱦᱟᱸᱜ ᱥᱮᱸᱜᱮᱞ ᱞᱟᱜᱟᱣ ᱠᱟᱱᱟ᱾ ᱟᱨ ᱪᱮᱫᱟᱜ ᱥᱮ ᱚᱱᱟ ᱡᱟᱦᱟᱸ ᱴᱨᱮᱱ ᱯᱟᱹᱴᱨᱤ ᱢᱮᱱᱟᱜᱼᱟ, ᱚᱱᱟ ᱫᱷᱟᱨᱮ ᱨᱮᱜᱮ ᱦᱟᱸᱜ ᱚᱸᱰᱮ ᱜᱤᱴᱤ ᱠᱚ ᱫᱚᱦᱚ ᱟᱠᱟᱫ ᱛᱟᱦᱮᱱᱟ᱾ ᱟᱨ ᱚᱱᱟ ᱴᱨᱮᱱ ᱡᱚᱠᱷᱚᱱ ᱦᱤᱡᱩᱜ ᱠᱟᱱ ᱛᱟᱦᱮᱱᱟ, ᱛᱚ ᱚᱱᱟ ᱨᱮᱱᱟᱜ ᱦᱚᱭ ᱛᱮ ᱦᱟᱸᱜ ᱚᱱᱟ ᱜᱤᱴᱤ ᱨᱮ ᱡᱟᱦᱟᱸ ᱛᱟᱦᱮᱸ ᱠᱟᱱᱟ, ᱡᱟᱦᱟᱸ ᱰᱟᱥᱴ ᱛᱟᱦᱮᱸ ᱠᱟᱱᱟ ᱥᱮ ᱡᱟᱦᱟᱸ ᱫᱷᱩᱲᱤ ᱛᱟᱦᱮᱸ ᱠᱟᱱᱟ, ᱚᱱᱟ ᱟᱹᱰᱤ ᱡᱟᱹᱥᱛᱤ ᱚᱴᱟᱝᱚᱜ ᱫᱷᱩᱨᱟᱹᱣ ᱮᱱᱟ᱾ ᱛᱚ ᱚᱱᱟ ᱱᱤᱱᱟᱹᱜ ᱚᱴᱟᱝᱚᱜ ᱫᱷᱩᱨᱟᱹᱣ ᱮᱱᱟ, ᱡᱮᱢᱚᱱ ᱫᱷᱩᱣᱟᱹ ᱞᱮᱠᱟ ᱚᱸᱰᱮ ᱵᱩᱡᱷᱟᱹᱜ ᱫᱷᱩᱨᱟᱹᱣ ᱮᱱᱟ᱾ ᱛᱚ ᱫᱷᱩᱣᱟᱹ ᱞᱮᱠᱟ ᱵᱩᱡᱷᱟᱹᱜ ᱠᱟᱱ ᱛᱟᱦᱮᱱ ᱠᱷᱟᱱ ᱫᱚ ᱩᱱᱤ ᱡᱟᱦᱟᱸᱭ ᱰᱨᱟᱭᱵᱷᱟᱨ ᱦᱟᱸᱜ, ᱩᱱᱤ ᱦᱩᱫᱤᱥ ᱠᱮᱜᱼᱟ ᱡᱮ ᱱᱚᱣᱟ ᱴᱨᱮᱱ ᱨᱮᱜᱮ, ᱤᱧᱟᱹᱜ ᱴᱨᱮᱱ ᱨᱮᱜᱮ ᱦᱟᱸᱜ ᱥᱮᱸᱜᱮᱞ ᱞᱟᱜᱟᱣ ᱮᱱᱟ᱾ ᱟᱨ ᱚᱱᱟ ᱠᱷᱟᱹᱛᱤᱨ ᱛᱮ ᱩᱱᱤ ᱥᱮᱸᱜᱮᱞ ᱞᱟᱜᱟᱣᱮᱱ ᱵᱚᱛᱚᱨ ᱛᱮ ᱩᱱᱤ ᱛᱤᱸᱜᱩ ᱠᱚᱜᱼᱟᱭ᱾ ᱪᱮᱫᱟᱜ ᱥᱮ ᱩᱱᱤ ᱢᱮᱱᱮᱫᱼᱟ, ᱡᱩᱫᱤ ᱥᱮᱸᱜᱮᱞ ᱞᱟᱜᱟᱣ ᱮᱱᱟ ᱟᱨ ᱡᱩᱫᱤ ᱵᱟᱹᱧ ᱛᱤᱸᱜᱩᱭᱮᱫᱟ, ᱛᱚᱵᱮ ᱱᱟᱦᱟᱜ ᱟᱹᱰᱤᱜᱟᱱ ᱦᱚᱲ ᱠᱚ ᱢᱟᱱᱮ ᱡᱩᱞᱩᱜ ᱟᱠᱚ ᱥᱮ ᱞᱚᱜ ᱟᱠᱚ ᱥᱮ ᱱᱚᱰᱮ ᱟᱹᱰᱤ ᱟᱹᱰᱤ ᱢᱟᱨᱟᱝ ᱵᱟᱹᱲᱤᱡ ᱜᱷᱚᱴᱚᱱᱟ ᱦᱩᱭ ᱫᱟᱲᱮᱭᱟᱜᱼᱟ᱾ ᱢᱮᱱᱠᱷᱟᱱ ᱦᱟᱸᱜ ᱚᱱᱟ ᱨᱮᱫᱚ ᱥᱮᱸᱜᱮᱞ ᱫᱚ ᱵᱟᱝ ᱞᱟᱜᱟᱣ ᱠᱟᱱ ᱛᱟᱦᱮᱸᱫ᱾ ᱟᱨ ᱩᱱᱤ ᱦᱟᱸᱜ ᱚᱱᱟ ᱴᱨᱮᱱᱮ ᱛᱤᱸᱜᱩᱭᱮᱫᱟ᱾ ᱟᱨ ᱚᱱᱟ ᱴᱨᱮᱱ ᱫᱚ ᱦᱟᱸᱜ ᱵᱷᱟᱜᱚᱞᱯᱩᱨ ᱭᱚᱥᱵᱚᱱᱛᱯᱩᱨ ᱴᱨᱮᱱ ᱛᱟᱦᱮᱸ ᱠᱟᱱᱟ, ᱚᱱᱟ ᱧᱩᱛᱩᱢᱟᱜ ᱴᱨᱮᱱ ᱛᱟᱦᱮᱸ ᱠᱟᱱᱟ᱾ ᱛᱚ ᱚᱱᱟ ᱦᱤᱡᱩᱜ ᱠᱟᱱ ᱛᱟᱦᱮᱸᱫ, ᱦᱟᱣᱲᱟ ᱥᱮᱫ ᱦᱤᱡᱩᱜ ᱠᱟᱱ ᱛᱟᱦᱮᱱᱟ᱾ ᱛᱚ ᱚᱱᱟ ᱚᱸᱰᱮ ᱛᱤᱸᱜᱩ ᱠᱮᱫᱟᱭ᱾ ᱛᱚ ᱡᱮᱢᱚᱱ ᱜᱮ ᱩᱱᱤ ᱛᱤᱸᱜᱩ ᱠᱮᱫᱟᱭ, ᱛᱚ ᱩᱱᱠᱩ ᱡᱟᱦᱟᱸᱭ ᱭᱟᱛᱨᱤ ᱠᱚ ᱛᱟᱦᱮᱸ ᱠᱟᱱᱟ ᱥᱮ ᱚᱱᱟ ᱨᱮ ᱡᱟᱦᱟᱸᱭ ᱠᱚ ᱫᱮᱡ ᱠᱟᱱ ᱛᱟᱦᱮᱱᱟ, ᱩᱱᱠᱩ ᱦᱚᱸᱠᱚ ᱵᱚᱛᱚᱨ ᱮᱱᱟ ᱠᱚ, ᱪᱮᱫ ᱪᱤᱠᱟᱹᱭᱮᱱᱟ ᱵᱟᱝ ᱪᱤᱠᱟᱹᱭᱮᱱᱟ᱾ ᱟᱨ ᱟᱹᱰᱤᱜᱟᱱ ᱫᱚ ᱚᱱᱛᱮ ᱞᱟᱛᱟᱨ ᱠᱚ ᱯᱷᱮᱰ ᱮᱱᱟ᱾ ᱟᱨ ᱫᱚᱥᱟᱨᱟᱜ ᱡᱟᱦᱟᱸ ᱯᱟᱹᱴᱨᱤ ᱛᱟᱦᱮᱸ ᱠᱟᱱᱟ, ᱡᱟᱦᱟᱸ ᱫᱚ ᱟᱯ ᱞᱟᱭᱤᱱ ᱨᱮᱱᱟᱜ ᱯᱟᱹᱴᱨᱤ ᱛᱟᱦᱮᱸ ᱠᱟᱱᱟ, ᱚᱱᱛᱮ ᱦᱚᱸᱠᱚ ᱟᱭᱢᱟ ᱦᱚᱲ ᱠᱚ ᱪᱟᱞᱟᱣ ᱮᱱᱟ᱾ ᱛᱚ ᱡᱮᱢᱚᱱ ᱜᱮ ᱩᱱᱠᱩ ᱠᱚ ᱪᱟᱞᱟᱣ ᱠᱟᱱᱟ, ᱩᱱ ᱥᱚᱢᱚᱭ ᱜᱮ ᱩᱱᱠᱩ ᱦᱚᱸ ᱟᱠᱚ ᱦᱚᱸ ᱵᱟᱠᱚ ᱵᱩᱡᱷᱟᱹᱣ ᱫᱟᱲᱮᱭᱟᱫᱟ᱾ ᱩᱱ ᱥᱚᱢᱚᱭ ᱜᱮ ᱪᱮᱛᱟᱱ ᱥᱮᱫ ᱢᱤᱫᱴᱮᱱ ᱴᱨᱮᱱ ᱦᱤᱡᱩᱜ ᱠᱟᱱ ᱛᱟᱦᱮᱱᱟ, ᱡᱟᱦᱟᱸ ᱫᱚ ᱡᱷᱟᱡᱟ ᱟᱥᱟᱱᱥᱳᱞ ᱱᱚᱣᱟ ᱢᱮᱢᱩ ᱴᱨᱮᱱ, ᱚᱱᱟ ᱦᱤᱡᱩᱜ ᱠᱟᱱ ᱛᱟᱦᱮᱱᱟ᱾ ᱟᱨ ᱚᱱᱟ ᱴᱨᱮᱱ ᱛᱮᱜᱮ ᱩᱱᱠᱩ ᱠᱚᱭ ᱛᱮᱱ ᱠᱮᱫ ᱠᱚᱣᱟ᱾ ᱛᱚ ᱱᱤᱛᱚᱜ ᱫᱷᱟᱹᱵᱤᱡ ᱵᱟᱰᱟᱭ ᱠᱟᱱᱟ ᱡᱮ 12ᱴᱤ ᱜᱟᱱ ᱦᱚᱲ ᱠᱚ ᱛᱮᱱ ᱦᱚᱪᱚ ᱠᱟᱱᱟ ᱥᱮ ᱛᱮᱱ ᱟᱠᱟᱱᱟ ᱠᱚ᱾ ᱟᱨ ᱪᱮᱫᱟᱜ ᱥᱮ ᱟᱹᱭᱩᱵ ᱛᱟᱦᱮᱸ ᱠᱟᱱᱟ, 6-7 ᱵᱟᱡᱮ ᱥᱚᱢᱚᱭ ᱛᱟᱦᱮᱸ ᱠᱟᱱᱟ, ᱟᱹᱭᱩᱵ ᱨᱮᱱᱟᱜ ᱚᱱᱟ ᱢᱮᱢᱩ ᱴᱨᱮᱱ ᱛᱟᱦᱮᱸ ᱠᱟᱱᱟ᱾ ᱚᱱᱟ ᱥᱟᱶᱛᱮ ᱯᱟᱞᱮ ᱟᱹᱰᱤ ᱜᱟᱱ ᱦᱚᱲ ᱟᱨᱦᱚᱸ ᱠᱚ ᱛᱮᱱ ᱟᱠᱟᱱᱟ ᱥᱮ ᱠᱚ ᱯᱟᱹᱥᱤᱨ ᱟᱠᱟᱱᱟ ᱠᱚ᱾ ᱛᱚ ᱱᱚᱣᱟ ᱨᱮᱱᱟᱜ ᱦᱟᱸᱜ ᱱᱤᱛᱚᱜ ᱫᱷᱟᱹᱵᱤᱡ ᱯᱩᱨᱟᱹᱯᱩᱨᱤ ᱦᱟᱸᱜ ᱵᱟᱠᱚ ᱵᱟᱰᱟᱭ ᱧᱟᱢ ᱠᱟᱫᱟ᱾ ᱱᱩᱠᱩ ᱦᱟᱸᱜ ᱥᱚᱨᱠᱟᱨ ᱦᱟᱸᱜ ᱱᱚᱣᱟ ᱵᱟᱭ ᱯᱩᱥᱴᱟᱹᱣ ᱠᱟᱫᱟ ᱥᱮ ᱛᱤᱱᱟᱹᱜ ᱦᱚᱲ ᱠᱚ ᱜᱚᱡ ᱟᱠᱟᱱᱟ᱾ ᱛᱚᱵᱮ ᱟᱹᱰᱤ ᱫᱩᱠ ᱨᱮᱱᱟᱜ ᱜᱷᱚᱴᱱᱟ ᱠᱟᱱ ᱜᱮᱭᱟ ᱵᱚᱭᱦᱟ ᱠᱚ, ᱱᱚᱝᱠᱟ ᱜᱷᱚᱴᱱᱟ ᱦᱩᱭᱱᱟ᱾ ᱛᱷᱚᱲᱟ ᱫᱤᱱ ᱞᱟᱦᱟ ᱵᱚᱱ ᱟᱸᱡᱚᱢ ᱞᱮᱜᱼᱟ ᱡᱮ ᱱᱚᱣᱟ ᱠᱷᱚᱱ ᱦᱚᱸ ᱢᱟᱨᱟᱝ ᱜᱷᱚᱴᱱᱟ ᱡᱟᱦᱟᱸ ᱦᱩᱭ ᱞᱮᱱᱟ, ᱩᱱ ᱨᱮᱫᱚ ᱡᱟᱦᱟᱸ ᱫᱚ ᱩᱲᱤᱥᱥᱟ ᱨᱮ ᱡᱟᱦᱟᱸ ᱫᱚ ᱵᱟᱨᱭᱟ ᱴᱨᱮᱱ ᱫᱷᱟᱠᱠᱟ ᱞᱮᱱᱟ, ᱛᱚ ᱩᱱ ᱨᱮᱦᱚᱸ ᱟᱹᱰᱤ ᱜᱟᱱ ᱦᱚᱲ ᱠᱚ ᱜᱚᱡ ᱞᱮᱱᱟ᱾ ᱛᱚ ᱱᱚᱣᱟ ᱦᱚᱸ ᱟᱹᱰᱤ ᱢᱟᱨᱟᱝ ᱜᱷᱚᱴᱱᱟ ᱠᱟᱱ ᱜᱮᱭᱟ ᱡᱮ ᱢᱤᱫᱴᱮᱱ ᱴᱨᱮᱱ ᱮᱴᱟᱜ ᱠᱷᱟᱹᱛᱤᱨ ᱛᱮ ᱚᱸᱰᱮ ᱛᱤᱸᱜᱩ ᱠᱮᱜᱼᱟ, ᱛᱤᱸᱜᱩ ᱠᱮᱫ ᱠᱷᱟᱡ ᱫᱚ ᱩᱱᱠᱩ ᱡᱟᱦᱟᱸᱭ ᱡᱟᱛᱨᱤ ᱠᱟᱱᱟ ᱠᱚ ᱥᱮ ᱩᱱᱠᱩ ᱫᱮᱡ ᱟᱠᱟᱱ ᱛᱟᱦᱮᱸᱫ ᱠᱚ, ᱩᱱᱠᱩ ᱠᱚ ᱯᱷᱮᱰ ᱮᱱᱟ, ᱯᱷᱮᱰ ᱮᱱᱟ ᱠᱚ, ᱢᱮᱱᱠᱷᱟᱱ ᱮᱴᱟᱜ ᱥᱮᱫ ᱠᱷᱚᱡ ᱡᱟᱦᱟᱸ ᱴᱨᱮᱱ ᱦᱮᱡ ᱮᱱᱟ, ᱚᱱᱟᱛᱮ ᱱᱩᱭᱮ ᱫᱷᱟᱠᱠᱟ ᱠᱮᱫ ᱠᱚᱣᱟ ᱟᱨ ᱩᱱᱠᱩᱭ ᱛᱮᱱ ᱜᱚᱡ ᱠᱚᱣᱟ᱾ ᱟᱹᱰᱤ ᱫᱩᱠ ᱨᱮᱱᱟᱜ ᱜᱷᱚᱴᱱᱟ ᱠᱟᱱᱟ ᱱᱚᱣᱟ ᱜᱷᱚᱴᱱᱟ ᱫᱚ᱾ ᱛᱚ ᱱᱚᱣᱟ ᱨᱮ ᱡᱟᱦᱟᱸᱭ ᱡᱟᱢᱛᱟᱲᱟ ᱡᱮᱞᱟ ᱨᱮᱱ ᱵᱤᱫᱷᱟᱭᱚᱠ ᱠᱟᱱᱟᱭ, ᱩᱱᱤ ᱦᱚᱸ ᱟᱹᱰᱤ ᱫᱩᱠ ᱮ ᱥᱚᱫᱚᱨ ᱟᱠᱟᱫᱟ᱾ ये बहुत बड़ी घटना है, दुखदायी घटना है। इस घटना से मैं काफी मर्माहत हूँ। ᱟᱨ ᱚᱱᱟ ᱥᱟᱶᱛᱮ ᱟᱵᱚᱨᱮᱱ ᱡᱟᱦᱟᱸᱭ ᱱᱚᱣᱟ ᱡᱷᱟᱲᱠᱷᱚᱸᱰ ᱯᱚᱱᱚᱛ ᱨᱮᱱ ᱡᱟᱦᱟᱸᱭ ᱢᱩᱠᱷᱭᱚᱢᱚᱱᱛᱨᱤ ᱠᱟᱱᱟᱭ ᱪᱟᱢᱯᱟᱹᱭ ᱥᱚᱨᱮᱱ, ᱩᱱᱤ ᱦᱚᱸ ᱫᱩᱠ ᱮ ᱥᱚᱫᱚᱨ ᱟᱠᱟᱫᱟ᱾ ᱛᱚ ᱵᱚᱭᱦᱟ ᱠᱚ, ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ ᱡᱮ ᱱᱚᱝᱠᱟ ᱱᱚᱣᱟ ᱜᱷᱚᱴᱱᱟ ᱦᱩᱭᱱᱟ, ᱡᱟᱦᱟᱸ ᱫᱚ ᱵᱟᱝ ᱦᱩᱭᱩᱜ ᱞᱟᱹᱠᱛᱤ ᱛᱟᱦᱮᱸ ᱠᱟᱱᱟ᱾ ᱱᱚᱣᱟ ᱪᱮᱫ ᱠᱷᱟᱹᱛᱤᱨ ᱛᱮ ᱦᱩᱭᱱᱟ, ᱪᱮᱫ ᱠᱷᱟᱹᱛᱤᱨ ᱛᱮ ᱵᱟᱝ ᱦᱩᱭᱱᱟ, ᱥᱮ ᱚᱠᱚᱭᱟᱜ ᱱᱚᱣᱟ ᱥᱟᱡᱤᱥ ᱠᱟᱱᱟ ᱥᱮ ᱪᱮᱫ ᱠᱟᱱᱟ, ᱚᱠᱚᱭᱟᱜ ᱜᱟᱹᱞᱛᱤ ᱛᱮ ᱱᱚᱣᱟ ᱦᱩᱭᱱᱟ, ᱱᱚᱣᱟ ᱞᱟᱹᱜᱤᱫ ᱡᱟᱸᱪ ᱱᱤᱛᱚᱜ ᱦᱩᱭᱩᱜᱼᱟ᱾ ᱟᱨ ᱱᱚᱣᱟ ᱞᱟᱹᱜᱤᱫ ᱠᱚ ᱢᱮᱱ ᱟᱠᱟᱫᱼᱟ ᱦᱟᱸᱜ, ᱟᱨ ᱱᱩᱭ ᱡᱷᱟᱲᱠᱷᱚᱸᱰ ᱥᱚᱨᱠᱟᱨ ᱦᱚᱸᱭ ᱢᱮᱱ ᱟᱠᱟᱫᱼᱟ, ᱥᱮ ᱱᱚᱰᱮᱱᱤᱡ ᱡᱟᱦᱟᱸᱭ ᱵᱤᱫᱷᱟᱭᱚᱠ ᱩᱱᱤ ᱦᱚᱸᱭ ᱢᱮᱱ ᱟᱠᱟᱫᱼᱟ, ᱥᱮ ᱟᱨᱦᱚᱸ ᱡᱟᱦᱟᱸᱭ ᱨᱮᱞᱣᱮ ᱴᱤᱢ ᱨᱮᱱ ᱯᱚᱫᱟᱫᱷᱤᱠᱟᱨᱤ ᱠᱟᱱᱟ ᱠᱚ, ᱩᱱᱠᱩ ᱠᱚ ᱢᱮᱱ ᱟᱠᱟᱫᱼᱟ ᱡᱮ ᱱᱚᱣᱟ ᱨᱮᱱᱟᱜ ᱡᱟᱸᱪ ᱦᱩᱭᱩᱜᱼᱟ᱾ ᱛᱚᱵᱮ ᱵᱚᱭᱦᱟ ᱠᱚ, ᱱᱚᱝᱠᱟᱱᱟᱜ ᱫᱚ ᱟᱹᱰᱤ ᱵᱟᱹᱲᱤᱡ ᱜᱷᱚᱴᱱᱟ ᱠᱟᱱᱟ, ᱱᱚᱝᱠᱟ ᱫᱚ ᱵᱟᱝ ᱦᱩᱭᱩᱜ ᱞᱟᱹᱠᱛᱤ ᱠᱟᱱᱟ᱾ ᱛᱚᱵᱮ ᱱᱚᱣᱟ ᱨᱮᱫᱚ ᱟᱵᱚ ᱫᱚ ᱚᱠᱚᱭ ᱵᱚᱱ ᱫᱳᱥᱮᱭᱟ? ᱰᱨᱟᱭᱵᱷᱟᱨ ᱵᱚᱱ ᱫᱳᱥᱮᱭᱟ ᱥᱮ ᱩᱱᱠᱩ ᱦᱚᱲ ᱵᱚᱱ ᱫᱳᱥ ᱠᱚᱣᱟ? ᱤᱧ ᱢᱟᱧ ᱢᱮᱱᱟ ᱡᱮ ᱩᱱᱤ ᱰᱨᱟᱭᱵᱷᱟᱨ ᱫᱚ ᱡᱚᱠᱷᱚᱱ ᱦᱟᱸᱜ ᱩᱱᱤ ᱵᱩᱡᱷᱟᱹᱣ ᱠᱮᱜᱼᱟᱭ ᱡᱮ ᱦᱟᱸᱜ ᱱᱚᱣᱟ ᱜᱟᱹᱰᱤ ᱨᱮ ᱯᱟᱞᱮ ᱥᱮᱸᱜᱮᱞ ᱞᱟᱜᱟᱣ ᱠᱟᱱᱟ, ᱪᱮᱫᱟᱜ ᱥᱮ ᱚᱱᱟ ᱫᱷᱟᱨᱮ ᱫᱷᱟᱨᱮ ᱛᱮ ᱡᱟᱦᱟᱸ ᱜᱤᱴᱤ ᱠᱚ ᱫᱚᱦᱚ ᱟᱠᱟᱫ ᱛᱟᱦᱮᱱᱟ, ᱚᱱᱟ ᱠᱷᱚᱱᱟᱜ ᱡᱟᱦᱟᱸ ᱫᱷᱩᱲᱤ ᱠᱟᱱᱟ, ᱚᱱᱟ ᱟᱹᱰᱤ ᱡᱟᱹᱥᱛᱤ ᱚᱴᱟᱝᱚᱜ ᱠᱟᱱ ᱛᱟᱦᱮᱱᱟ᱾ ᱱᱚᱝᱠᱟ ᱵᱩᱡᱷᱟᱹᱜ ᱠᱟᱱ ᱛᱟᱦᱮᱱᱟ ᱡᱮ ᱥᱮᱸᱜᱮᱞ ᱜᱮ ᱦᱟᱸᱜ ᱚᱱᱟ ᱜᱟᱹᱰᱤ ᱨᱮᱫᱚ ᱞᱟᱜᱟᱣ ᱠᱟᱱᱟ᱾ ᱛᱚᱵᱮ ᱩᱱᱤ ᱡᱩᱫᱤ ᱜᱟᱹᱰᱤ ᱵᱟᱭ ᱛᱤᱸᱜᱩᱭᱮᱫᱟ, ᱛᱚᱵᱮ ᱦᱟᱸᱜ ᱟᱹᱰᱤ ᱫᱤᱠᱠᱟᱛ ᱦᱩᱭ ᱫᱟᱲᱮᱭᱟᱜᱼᱟ᱾ ᱯᱟᱞᱮ ᱥᱟᱹᱨᱤ ᱥᱟᱹᱨᱤ ᱜᱮ ᱥᱮᱸᱜᱮᱞ ᱡᱩᱫᱤ ᱞᱟᱜᱟᱣ ᱠᱟᱱ ᱛᱟᱦᱮᱱ ᱠᱷᱟᱱ, ᱛᱚᱵᱮ ᱦᱟᱸᱜ ᱟᱢ ᱟᱹᱰᱤ ᱢᱩᱥᱠᱤᱞ ᱦᱩᱭ ᱫᱟᱲᱮᱭᱟᱜᱼᱟ᱾ ᱩᱱᱤ ᱫᱚᱭ ᱢᱮᱱᱫᱟ ᱯᱟᱞᱮ ᱥᱮᱸᱜᱮᱞ ᱞᱟᱜᱟᱣ ᱮᱱᱟ, ᱟᱨ ᱡᱩᱫᱤ ᱵᱟᱭ ᱛᱤᱸᱜᱩᱭᱮᱫᱟ, ᱛᱚᱵᱮ ᱦᱟᱸᱜ ᱟᱹᱰᱤ ᱟᱭᱢᱟ ᱦᱚᱲ ᱠᱚ ᱜᱩᱡᱩᱜᱼᱟ᱾ ᱛᱚ ᱚᱱᱟ ᱤᱭᱟᱹᱛᱮ ᱩᱱᱤ ᱫᱚᱭ ᱛᱤᱸᱜᱩ ᱠᱮᱜᱼᱟ᱾ ᱢᱮᱱᱠᱷᱟᱱ ᱩᱱᱠᱩ ᱡᱟᱦᱟᱸ ᱦᱚᱲ ᱠᱚ ᱛᱟᱦᱮᱸ ᱠᱟᱱᱟ, ᱩᱱᱠᱩ ᱡᱩᱫᱤ ᱵᱚᱛᱚᱨ ᱡᱟᱞᱟᱛᱮ ᱡᱩᱫᱤ ᱠᱚ ᱯᱷᱮᱰ ᱮᱱ ᱠᱷᱟᱱ ᱫᱚ ᱴᱷᱤᱠᱟᱹᱱ ᱜᱮᱭᱟ᱾ ᱟᱨ ᱡᱩᱫᱤ ᱦᱟᱸᱜ ᱵᱚᱛᱚᱨ ᱡᱟᱞᱟᱛᱮ ᱵᱟᱠᱚ ᱯᱷᱮᱰ ᱟᱠᱟᱱᱟ, ᱡᱩᱫᱤ ᱮᱱᱠᱟ ᱜᱮ ᱦᱟᱸᱜ ᱩᱱᱠᱩ ᱨᱮᱥᱴ ᱞᱟᱹᱜᱤᱫ ᱛᱮ ᱱᱟᱥᱮᱱᱟᱜ ᱠᱚ ᱯᱷᱮᱰ ᱟᱠᱟᱱᱟ, ᱩᱱᱠᱩ ᱢᱤᱫ ᱜᱷᱟᱹᱲᱤᱡ ᱟᱨᱟᱢ ᱞᱟᱹᱜᱤᱫ ᱡᱩᱫᱤ ᱚᱱᱛᱮ ᱠᱚ ᱯᱷᱮᱰ ᱮᱱᱟ, ᱛᱚᱵᱮ ᱦᱟᱸᱜ ᱚᱱᱟ ᱫᱚ ᱩᱱᱠᱩᱣᱟᱜ ᱜᱟᱹᱞᱛᱤ ᱠᱟᱱ ᱜᱮᱭᱟ, ᱚᱱᱛᱮ ᱫᱚ ᱵᱟᱝ ᱟᱬᱜᱚᱱ ᱞᱟᱹᱠᱛᱤ ᱠᱟᱱᱟ᱾ ᱟᱨ ᱟᱹᱰᱤ ᱫᱷᱟᱣ ᱤᱧ ᱧᱮᱞ ᱟᱠᱟᱫ ᱠᱚᱣᱟ, ᱡᱟᱦᱟᱸ ᱠᱚᱥᱮᱫ ᱴᱨᱮᱱ ᱛᱮᱧ ᱪᱟᱞᱟᱣ ᱵᱟᱲᱟ ᱟᱠᱟᱱᱟ, ᱚᱱᱠᱟᱜᱮ ᱡᱟᱦᱟᱸ ᱨᱮ ᱡᱩᱫᱤ ᱡᱟᱦᱟᱱᱟᱜ ᱮᱴᱠᱮᱴᱚᱬᱮ ᱠᱷᱟᱹᱛᱤᱨ ᱛᱮ ᱴᱨᱮᱱ ᱠᱚ ᱛᱤᱸᱜᱩ ᱠᱮᱜᱼᱟ, ᱛᱚ ᱟᱹᱰᱤ ᱜᱟᱱ ᱦᱚᱲ ᱱᱚᱝᱠᱟ ᱢᱮᱱᱟᱜ ᱠᱚᱣᱟ ᱡᱟᱦᱟᱸᱭ ᱫᱚᱠᱚ ᱦᱟᱸᱜ ᱴᱨᱮᱱ ᱠᱷᱚᱱ ᱠᱚ ᱟᱹᱰᱤ ᱩᱥᱟᱹᱨᱟ ᱠᱚ ᱟᱬᱜᱚᱱ ᱛᱟᱦᱮᱱᱟ ᱠᱚ ᱥᱮ ᱠᱚ ᱯᱷᱮᱰᱚᱜ ᱛᱟᱦᱮᱱᱟ᱾ ᱟᱨ ᱡᱟᱦᱟᱸᱭ ᱠᱚᱫᱚ ᱚᱱᱛᱮ ᱦᱚᱸᱠᱚ ᱯᱷᱮᱰᱚᱜ ᱛᱟᱦᱮᱱᱟ ᱡᱟᱦᱟᱸ ᱥᱮᱫ ᱫᱚ ᱦᱟᱸᱜ ᱮᱴᱟᱜ ᱴᱨᱮᱱ ᱯᱟᱴᱨᱤ ᱢᱮᱱᱟᱜᱼᱟ, ᱡᱟᱦᱟᱸ ᱥᱮᱫ ᱠᱷᱚᱱ ᱴᱨᱮᱱ ᱦᱮᱡ ᱫᱟᱲᱮᱭᱟᱜᱼᱟ, ᱢᱮᱱᱠᱷᱟᱱ ᱩᱱᱠᱩ ᱵᱟᱠᱚ ᱵᱚᱛᱚᱨᱚᱜ ᱛᱟᱦᱮᱸᱫ, ᱢᱮᱱᱟ ᱠᱚ ᱡᱮ ᱴᱨᱮᱱ ᱢᱟ ᱦᱟᱸᱜ ᱚᱱᱛᱮ ᱠᱷᱚᱱ ᱧᱮᱞ ᱧᱟᱢ ᱜᱮᱭᱟ᱾ ᱢᱮᱱᱠᱷᱟᱱ ᱦᱮᱸ, ᱡᱩᱫᱤ ᱯᱩᱨᱟᱹ ᱥᱯᱤᱰ ᱨᱮ ᱛᱟᱦᱮᱱ ᱠᱷᱟᱱ, ᱟᱨ ᱟᱹᱭᱩᱵ ᱫᱚ ᱱᱮᱛᱟᱨ ᱫᱚ ᱯᱟᱞᱮ ᱠᱩᱦᱲᱟᱹ ᱦᱚᱸᱭ ᱠᱩᱦᱲᱟᱹ ᱠᱟᱜ ᱠᱟᱱᱟ, ᱚᱱᱟ ᱠᱷᱟᱹᱛᱤᱨ ᱛᱮ ᱧᱮᱞ ᱦᱚᱸ ᱵᱟᱝ ᱧᱮᱞ ᱧᱟᱢᱚᱜ ᱠᱟᱱᱟ᱾ ᱛᱚ ᱟᱨ ᱚᱸᱰᱮ ᱢᱟ ᱦᱟᱸᱜ ᱫᱷᱩᱲᱤ ᱟᱹᱰᱤ ᱡᱟᱹᱥᱛᱤ ᱦᱟᱸᱜ ᱰᱤᱜᱽᱞᱟᱹᱣ ᱠᱟᱱ ᱛᱟᱦᱮᱱᱟ, ᱚᱱᱟ ᱠᱷᱟᱹᱛᱤᱨ ᱛᱮ ᱪᱮᱫ ᱦᱚᱸ ᱵᱟᱝ ᱧᱮᱞ ᱧᱟᱢ ᱞᱮᱱᱟ᱾ ᱛᱚ ᱚᱱᱛᱮ ᱠᱚ ᱯᱷᱮᱰ ᱟᱠᱟᱱ ᱛᱟᱦᱮᱱᱟ, ᱟᱨ ᱮᱴᱟᱜ ᱥᱮᱫ ᱠᱷᱚᱱ ᱡᱟᱦᱟᱸ ᱴᱨᱮᱱ ᱦᱮᱡ ᱮᱱᱟ, ᱡᱷᱟᱡᱟ ᱟᱥᱟᱱᱥᱳᱞ ᱴᱨᱮᱱ ᱦᱮᱡ ᱮᱱᱟ, ᱚᱱᱟᱛᱮ ᱩᱱᱠᱩᱭ ᱛᱮᱱ ᱠᱮᱫ ᱠᱚᱣᱟ᱾ ᱛᱚ ᱱᱚᱣᱟ ᱨᱮᱫᱚ ᱟᱨ ᱟᱵᱚ ᱚᱠᱚᱭ ᱵᱚᱱ ᱫᱳᱥ ᱠᱚᱣᱟ? ᱛᱚ ᱟᱯᱮ ᱱᱚᱣᱟ ᱠᱚᱢᱮᱱᱴ ᱠᱟᱛᱮ ᱞᱟᱹᱭ ᱛᱟᱵᱚᱱ ᱯᱮ, ᱱᱚᱣᱟ ᱨᱮᱫᱚ ᱩᱱᱠᱩ ᱭᱟᱛᱨᱤᱭᱟᱜ ᱥᱮ ᱩᱱᱠᱩ ᱡᱟᱦᱟᱸᱭ ᱯᱮᱥᱮᱧᱡᱟᱨ ᱡᱟᱦᱟᱸᱭ ᱠᱚ ᱛᱟᱦᱮᱸ ᱠᱟᱱᱟ, ᱩᱱᱠᱩ ᱫᱮᱡ ᱠᱟᱛᱮ ᱠᱚ ᱪᱟᱞᱟᱜ ᱠᱟᱱ ᱛᱟᱦᱮᱸᱫ, ᱩᱱᱠᱩᱣᱟᱜ ᱫᱳᱥ ᱠᱟᱱᱟ ᱥᱮ ᱰᱨᱟᱭᱵᱷᱟᱨᱟᱜ ᱫᱳᱥ ᱠᱟᱱᱟ ᱥᱮ ᱚᱠᱚᱭᱟᱜ ᱫᱳᱥ ᱠᱟᱱᱟ? ᱥᱮ ᱚᱠᱟ ᱞᱮᱠᱟ ᱠᱚᱢᱤᱭᱩᱱᱤᱠᱮᱥᱚᱱ ᱥᱮ ᱨᱮᱞ ᱯᱚᱫᱟᱫᱷᱤᱠᱟᱨᱤ ᱛᱟᱞᱟᱨᱮ ᱥᱮ ᱨᱮᱞ ᱡᱟᱦᱟᱸᱭ ᱠᱚ ᱪᱟᱞᱟᱣ ᱛᱟᱦᱮᱱᱟ ᱩᱱᱠᱩ ᱛᱟᱞᱟᱨᱮ ᱠᱚᱢᱤᱭᱩᱱᱤᱠᱮᱥᱚᱱ ᱵᱟᱝ ᱦᱩᱭ ᱞᱮᱱᱟ ᱥᱮ ᱨᱚᱯᱚᱲ ᱜᱟᱞᱢᱟᱨᱟᱣ ᱵᱟᱝ ᱦᱩᱭ ᱞᱮᱱᱟ, ᱚᱱᱟ ᱠᱷᱟᱹᱛᱤᱨ ᱛᱮ ᱦᱩᱭ ᱠᱟᱱᱟ? ᱪᱮᱫ ᱠᱷᱟᱹᱛᱤᱨ ᱛᱮ ᱱᱚᱣᱟ ᱜᱷᱚᱴᱱᱟ ᱦᱩᱭᱱᱟ, ᱱᱚᱣᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱴᱷᱤᱠ ᱜᱮᱭᱟ, ᱱᱚᱣᱟ ᱜᱮ ᱟᱯᱮ ᱞᱟᱹᱭ ᱨᱮᱱᱟᱜ ᱛᱟᱦᱮᱸ ᱠᱟᱱᱟ ᱡᱮ ᱡᱟᱢᱛᱟᱲᱟ ᱡᱮᱞᱟ ᱨᱮ, ᱡᱟᱦᱟᱸ ᱫᱚ ᱡᱷᱟᱲᱠᱷᱚᱸᱰ ᱯᱚᱱᱚᱛ ᱨᱮ ᱢᱮᱱᱟᱜᱼᱟ, ᱱᱚᱰᱮ ᱢᱤᱫᱴᱮᱱ ᱟᱹᱰᱤ ᱢᱟᱨᱟᱝ ᱜᱷᱚᱴᱱᱟ ᱦᱩᱭ ᱠᱟᱱᱟ᱾ ᱟᱨ ᱚᱱᱟ ᱫᱚ ᱦᱟᱣᱲᱟ ᱠᱷᱚᱱ ᱡᱟᱦᱟᱸ ᱱᱟᱭᱤ ᱫᱤᱞᱞᱤ ᱡᱟᱦᱟᱸ ᱴᱨᱮᱱ ᱯᱟᱴᱨᱤ ᱢᱮᱱᱟᱜᱼᱟ, ᱡᱟᱦᱟᱸ ᱫᱚ ᱢᱮᱱ ᱞᱟᱭᱤᱱ ᱢᱮᱱᱟᱜᱼᱟ, ᱚᱱᱟ ᱢᱮᱱ ᱞᱟᱭᱤᱱ ᱨᱮᱜᱮ ᱦᱩᱭ ᱠᱟᱱᱟ᱾ ᱡᱟᱢᱛᱟᱲᱟ ᱥᱴᱮᱥᱚᱱ ᱠᱷᱚᱱ ᱛᱷᱚᱲᱟ ᱥᱟᱺᱜᱤᱧ ᱧᱚᱜ ᱨᱮ, ᱚᱱᱟ ᱠᱷᱚᱱ ᱟᱯ ᱨᱮ, ᱡᱟᱦᱟᱸ ᱫᱚ ᱠᱟᱞᱟᱡᱷᱟᱨᱤᱭᱟ ᱨᱮᱞ ᱯᱷᱟᱴᱟᱠ ᱦᱩᱭ ᱠᱟᱱᱟ, ᱚᱱᱟ ᱡᱟᱭᱜᱟ ᱨᱮ ᱱᱚᱣᱟ ᱜᱷᱚᱴᱱᱟ ᱫᱚ ᱦᱩᱭ ᱠᱟᱱᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱫᱩᱠ ᱥᱟᱞᱟᱜ ᱢᱩᱪᱟᱹᱫ ᱡᱚᱦᱟᱨ᱾